କ'ଣ କିଣିଲୁ? ଏଠି ଅଛି କ'ଣ? ବିଶା। ᱦᱮᱞᱳ, ᱟᱨ ᱢᱤᱫ ᱫᱷᱟᱣ ᱱᱤᱛᱚᱝ ᱪᱟᱞᱟᱣ ᱚᱰᱚᱠ ᱟᱠᱟᱱᱟ ᱱᱟᱦᱟᱜ ᱞᱮ᱾ ᱵᱤᱴᱤ ᱠᱟᱹᱴᱤᱡ ᱛᱮᱦᱮᱧ ᱫᱚ ᱤᱫᱤ ᱡᱚᱝ ᱠᱟᱱᱟᱞᱤᱧ ᱵᱟᱦᱨᱮ ᱥᱮᱫ, ᱛᱮᱦᱮᱧ ᱪᱷᱩᱴᱤ ᱜᱮᱭᱟ᱾ ᱥᱳ, ᱟᱨ ᱱᱤᱛᱚᱜ ᱚᱰᱚᱠ ᱴᱷᱤᱠ ᱟᱠᱟᱱᱟ ᱱᱟᱦᱟᱜ ᱞᱮ᱾ ᱛᱚ, ᱚᱠᱟ ᱨᱮᱞᱮ ᱪᱟᱞᱟᱜ ᱠᱟᱱᱟ ᱱᱟᱦᱟᱜ, ᱚᱸᱰᱮ ᱥᱮᱴᱮᱨ ᱦᱩᱭ ᱠᱟᱛᱮ ᱱᱟᱦᱟᱜ ᱤᱧ ᱞᱟᱹᱭ ᱟᱯᱮᱭᱟ ᱛᱟᱵᱚ᱾ ᱟᱨ ᱱᱚᱛᱮ ᱨᱮ ᱵᱮᱵᱤ, ᱚᱱᱟ ᱪᱮᱫ ᱠᱟᱱᱟ? ᱫᱤᱫᱤ᱾ ᱵᱟᱝᱟ, ᱫᱟᱜ ᱮ ᱧᱩᱨᱮᱜᱼᱟ, ᱥᱚᱠᱛᱚ ᱫᱟᱜ᱾ ᱪᱮᱫ ᱮ ᱧᱩᱨᱮᱜᱼᱟ? ᱯᱟᱯᱟ ᱪᱟᱹᱞᱩ ᱟᱠᱟᱫ ᱠᱟᱨ, ᱢᱮᱱ ᱢᱮ᱾ ᱯᱟᱯᱟ ᱪᱟᱹᱞᱩ ᱟᱠᱟᱫ ᱟᱭ ᱠᱟᱨ᱾ ᱢᱟᱢᱟ? ᱦᱚᱸ᱾ ᱛᱚ ᱪᱚᱞᱚ, ᱢᱟᱲᱟᱝ ᱥᱮᱫ ᱛᱟᱵᱚᱱ ᱵᱞᱚᱜ ᱵᱷᱤᱰᱤᱭᱳ ᱧᱮᱞ ᱯᱮ᱾ ᱟᱪᱪᱷᱟ᱾ ᱥᱟᱡᱟᱣ ᱠᱟᱜᱼᱟ ᱠᱚ᱾ ᱧᱤᱫᱟᱹ ᱵᱮᱥ ᱧᱮᱞᱚᱜᱼᱟ, ᱱᱤᱛᱚᱝ ᱫᱚ ᱩᱱᱟᱹᱜ ᱵᱮᱥ ᱵᱟᱭ ᱧᱮᱞᱚᱜ ᱠᱟᱱᱟ᱾ ᱥᱩᱭᱴᱤ ᱥᱚᱠᱛᱚᱭ ᱨᱟᱹᱥᱠᱟᱹᱜ ᱠᱟᱱᱟ ᱱᱚᱣᱟ ᱞᱟᱭᱤᱴ ᱧᱮᱞ ᱠᱚᱛᱮ᱾ ᱣᱟᱣ᱾ ᱞᱟᱭᱤᱴ᱾ ᱦᱚᱸ᱾ ᱜᱚᱴᱟ ᱠᱚ ᱥᱟᱡᱟᱣ ᱟᱠᱟᱜᱼᱟ᱾ ᱞᱟᱭᱤᱴ, ᱞᱤᱪᱩ ᱞᱟᱭᱤᱴ᱾ ᱟᱨ ᱫᱟᱜ ᱦᱚᱸ ᱧᱩᱨᱮᱜᱼᱟ, ᱧᱮᱞ ᱫᱟᱲᱮᱭᱟᱜ ᱠᱟᱱᱟ ᱯᱮ᱾ ᱟᱨ ᱞᱟᱭᱤᱴ ᱛᱤᱱᱟᱹᱜ ᱱᱟᱯᱟᱭ ᱱᱚᱰᱮ, ᱧᱮᱞ ᱫᱟᱲᱮᱭᱟᱜ ᱠᱟᱱᱟ ᱯᱮ᱾ ᱱᱚᱝᱠᱟᱛᱮ ᱡᱟᱦᱟᱸ ᱯᱮ ᱧᱮᱞ ᱫᱟᱲᱮᱭᱟᱜ ᱠᱟᱱᱟ, ᱢᱟᱨᱠᱮᱴ ᱠᱚ ᱱᱚᱰᱮ ᱠᱚ ᱫᱚᱠᱟᱱ ᱟᱠᱟᱫ, ᱧᱮᱞ ᱫᱟᱲᱮᱭᱟᱜ ᱠᱟᱱᱟ ᱯᱮ᱾ ᱱᱚᱣᱟ ᱫᱚ ᱦᱩᱭᱩᱜ ᱠᱟᱱᱟ ᱢᱟᱨᱠᱮᱴ ᱵᱤᱞᱰᱤᱝ, ᱟᱫᱚ ᱨᱳᱰ ᱥᱟᱢᱱᱟ ᱥᱮᱫ ᱟᱨ ᱵᱷᱤᱛᱨᱤ ᱥᱮᱫ ᱦᱚᱸ ᱢᱮᱱᱟᱜᱼᱟ᱾ ᱱᱚᱝᱠᱟᱛᱮ ᱨᱟᱥᱛᱟ ᱵᱚᱞᱚᱱᱟ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ ᱨᱟᱥᱛᱟ ᱫᱚ ᱱᱚᱜᱼᱚᱭ ᱱᱚᱰᱮ ᱚᱱᱛᱮ᱾ ᱟᱨ ᱱᱚᱣᱟ ᱫᱚ ᱜᱟᱹᱰᱤ ᱯᱟᱨᱠᱤᱝ ᱠᱚ ᱞᱟᱹᱜᱤᱫ ᱱᱚᱰᱮ ᱵᱮᱱᱟᱣ ᱟᱠᱟᱫ ᱠᱚ᱾ ᱱᱚᱰᱮ ᱧᱮᱞ ᱫᱟᱲᱮᱭᱟᱜ ᱠᱟᱱᱟ ᱯᱮ, ᱱᱚᱰᱮ ᱢᱩᱠᱷᱭᱚᱢᱚᱱᱛᱨᱤ ᱳᱰᱤᱥᱟ ᱨᱤᱱᱤᱡ ᱱᱤᱭᱩ, ᱟᱨ ᱱᱤᱛᱚᱝ ᱥᱮᱴᱮᱨ ᱦᱩᱭ ᱠᱟᱱᱟ ᱯᱮ, ᱟᱨ ᱱᱤᱛᱚᱝ ᱥᱮᱴᱮᱨ ᱦᱩᱭ ᱠᱟᱱᱟ ᱞᱮ ᱠᱚᱱᱤᱠᱟ ᱜᱮᱞᱟᱨᱤ᱾ ᱩᱛᱠᱚᱲ ᱠᱚᱱᱤᱠᱟ ᱜᱮᱞᱟᱨᱤ᱾ ᱥᱳ ᱱᱤᱛᱚᱝ ᱫᱮᱠᱷᱟᱣ ᱟᱯᱮᱭᱟᱹᱧ ᱵᱷᱤᱛᱨᱤ ᱨᱮᱱᱟᱝ ᱱᱟᱡᱟᱨᱟ ᱪᱮᱫ ᱞᱮᱠᱟ᱾ ᱟᱨ ᱯᱩᱨᱟᱹ ᱡᱟᱢ ᱟᱠᱟᱱᱟ, ᱜᱟᱹᱰᱤ ᱯᱟᱞᱮ ᱵᱷᱤᱲᱚ ᱟᱠᱟᱱᱟ ᱠᱚ ᱛᱮᱦᱮᱧ ᱫᱚ᱾ ᱮᱠᱪᱩᱭᱮᱞᱤ ᱛᱮᱦᱮᱧ ᱡᱚᱛᱚ ᱪᱷᱩᱴᱤ ᱟᱠᱟᱱᱟ ᱥᱮ, ᱮᱱᱠᱷᱟᱱ ᱫᱚ ᱫᱟᱬᱟ ᱵᱟᱲᱟ ᱠᱚ ᱥᱟᱱᱟᱢ ᱦᱚᱲ ᱠᱚᱠᱚ ᱦᱮᱡ ᱟᱠᱟᱱᱟ᱾ ᱛᱚ ᱱᱤᱛᱚᱝ ᱪᱚᱞᱚ ᱵᱷᱤᱛᱨᱤ ᱥᱮᱱ, ᱱᱚᱰᱮ ᱯᱷᱟᱥᱴ ᱴᱟᱭᱤᱢ ᱦᱮᱡ ᱟᱠᱟᱱᱟᱞᱮ᱾ ᱩᱛᱠᱚᱲ ᱠᱚᱱᱤᱠᱟ ᱜᱮᱞᱮᱨᱤᱭᱟ᱾ ᱜᱮᱞᱟᱨᱤ᱾ ᱩᱛᱠᱚᱲ ᱠᱚᱱᱤᱠᱟ ᱜᱮᱞᱮᱨᱤᱭᱟ᱾ ᱱᱚᱜᱼᱚᱭ ᱱᱚᱝᱠᱟ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱟᱨ ᱱᱚᱰᱮ ᱯᱟᱨᱠᱤᱝ ᱯᱮ ᱧᱮᱞ ᱫᱟᱲᱮᱭᱟᱜ ᱠᱟᱱᱟ, ᱛᱤᱱᱟᱹᱜ ᱵᱷᱤᱲᱚ ᱟᱠᱟᱱᱟ ᱠᱚ᱾ ᱟᱨ ᱱᱚᱛᱮ ᱯᱩᱨᱟᱹ ᱜᱚᱴᱟ ᱯᱮᱨᱮᱡ ᱟᱠᱟᱱᱟ ᱠᱟᱨ᱾ ᱟᱨ ᱱᱤᱛᱚᱝ ᱦᱮᱡ ᱥᱮᱴᱮᱨ ᱟᱠᱟᱱᱟᱞᱮ ᱵᱷᱤᱛᱨᱤ ᱥᱮᱫ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ ᱤᱱᱰᱤᱯᱮᱱᱰᱮᱱᱥ ᱰᱮ ᱨᱮᱱᱟᱜ ᱱᱚᱰᱮ ᱠᱟᱹᱴᱤᱡ ᱯᱷᱳᱴᱳ ᱥᱩᱴ ᱞᱟᱹᱜᱤᱫ ᱱᱚᱰᱮ ᱠᱚ ᱵᱮᱱᱟᱣ ᱟᱠᱟᱫ, ᱧᱮᱞ ᱫᱟᱲᱮᱭᱟᱜ ᱠᱟᱱᱟ ᱯᱮ᱾ ᱛᱚ ᱟᱞᱮ ᱠᱚ ᱠᱟᱹᱴᱤᱡ ᱱᱤᱛᱚᱝ ᱯᱷᱳᱴᱳ ᱠᱚ ᱨᱟᱠᱟᱵ ᱧᱚᱜᱟ᱾ ᱱᱩᱭ ᱪᱮᱫ ᱦᱚᱸ ᱯᱷᱳᱴᱳ ᱦᱚᱸ ᱵᱟᱭ ᱯᱷᱳᱴᱳ, ᱵᱷᱤᱰᱤᱭᱳ ᱦᱚᱸ ᱵᱟᱭ ᱵᱷᱤᱰᱤᱭᱳ᱾ ᱛᱚ ᱡᱚᱴᱟᱣ ᱛᱟᱹᱠᱤᱱ ᱦᱟᱸᱜ ᱠᱤᱱ ᱦᱤᱡᱩᱜᱼᱟ, ᱣᱮᱴ ᱟᱠᱟᱫ ᱠᱤᱱᱟᱞᱮ᱾ ᱛᱚ ᱚᱠᱚᱭ ᱛᱟᱹᱠᱤᱱ ᱦᱟᱸᱜ ᱠᱤᱱ ᱦᱤᱡᱩᱜ ᱠᱟᱱᱟ, ᱞᱟᱹᱭ ᱟᱯᱮᱭᱟᱹᱧ ᱦᱟᱸᱜ, ᱢᱟᱲᱟᱝ ᱥᱮᱫ ᱵᱷᱤᱰᱤᱭᱳ ᱨᱮ ᱛᱟᱵᱚᱱ ᱛᱟᱦᱮᱱ ᱯᱮ᱾ ᱜᱟᱹᱰᱤ ᱠᱚ ᱮᱰᱵᱷᱮᱴᱟᱭᱤᱡᱽ ᱞᱟᱹᱜᱤᱫ ᱛᱮ ᱱᱚᱰᱮ ᱫᱚᱦᱚ ᱟᱠᱟᱫ ᱠᱚ, ᱧᱮᱞ ᱫᱟᱲᱮᱭᱟᱜ ᱠᱟᱱᱟ ᱯᱮ᱾ ᱟᱨ ᱱᱚᱛᱮᱧ ᱫᱮᱠᱷᱟᱣ ᱟᱯᱮ ᱠᱟᱱᱟ, ᱱᱚᱜᱼᱚᱭ ᱱᱚᱝᱠᱟ ᱠᱚ ᱥᱟᱡᱟᱣ ᱠᱟᱜᱼᱟ᱾ ᱟᱨ ᱧᱮᱞ ᱫᱟᱲᱮᱭᱟᱜ ᱠᱟᱱᱟ ᱯᱮ ᱪᱷᱟᱫᱽ ᱠᱚ ᱪᱮᱫ ᱞᱮᱠᱟ ᱠᱚ ᱥᱟᱡᱟᱣ ᱠᱟᱜᱼᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱝᱠᱟ ᱠᱚ ᱥᱟᱡᱟᱣ ᱠᱟᱜᱼᱟ ᱱᱚᱣᱟ ᱯᱟᱥᱴᱟ ᱨᱮ᱾ ᱣᱟᱣ, ᱛᱤᱱᱟᱹᱜ ᱱᱟᱯᱟᱭ ᱧᱮᱞᱚᱜ ᱠᱟᱱᱟ, ᱯᱩᱨᱟᱹ ᱪᱮᱦᱨᱟ᱾ ᱵᱮᱵᱤ᱾ ᱧᱮᱞ ᱫᱟᱲᱮᱭᱟᱜ ᱠᱟᱱᱟ ᱯᱮ ᱱᱚᱰᱮ ᱛᱤᱱᱟᱹᱜ ᱪᱮᱦᱨᱟ ᱪᱮᱦᱨᱟ ᱴᱤ ᱥᱟᱨᱴ ᱠᱚ ᱢᱮᱱᱟᱜᱼᱟ᱾ ᱱᱤᱛᱚᱜ ᱫᱩᱲᱩᱵ ᱟᱠᱟᱱᱟᱞᱮ᱾ ᱵᱮᱵᱤ, ᱮᱱᱡᱚᱭ᱾ ᱮᱠᱪᱩᱭᱮᱞᱤ ᱱᱩᱭ ᱯᱟᱨᱠ ᱪᱟᱞᱟᱜ ᱥᱟᱱᱟᱭᱮ ᱠᱟᱱᱟ ᱛᱟᱦᱮᱸᱫ, ᱫᱟᱜᱮᱜᱼᱟᱭ ᱥᱮ, ᱮᱱᱠᱷᱟᱱ ᱫᱚ ᱵᱟᱹᱞᱤᱧ ᱤᱫᱤ ᱞᱮᱫᱮᱭᱟ ᱚᱸᱰᱮ ᱫᱚ᱾ ᱛᱚ ᱪᱚᱞᱤᱧ ᱢᱮᱱᱮᱜᱼᱟ ᱢᱚᱞ ᱱᱚᱰᱮ ᱟᱹᱜᱩ ᱡᱚᱜᱮᱭᱟᱞᱤᱧ᱾ ᱟᱨ ᱱᱚᱰᱮ ᱠᱷᱮᱲᱚᱱᱟ ᱤᱭᱟᱹ ᱠᱚ ᱢᱮᱱᱟᱜᱼᱟ ᱪᱮ ᱵᱟᱝᱟ? ᱱᱚᱣᱟ ᱢᱚᱞ ᱨᱮ ᱠᱷᱮᱲᱚᱱᱟ ᱵᱟᱭ ᱚᱪᱷᱤ ᱠᱤ? ᱚᱪᱷᱤ? ᱛᱚ ᱚᱸᱰᱮ ᱜᱮ ᱱᱟᱦᱟᱜ ᱤᱫᱤ ᱡᱚᱜ ᱦᱩᱭᱩᱜᱼᱟ᱾ ᱛᱚ ᱟᱯᱮ ᱡᱚᱴᱟᱣ ᱟᱨ ᱢᱤᱫᱴᱟᱝ ᱡᱚᱴᱟᱣ ᱦᱮᱡ ᱞᱮᱱ ᱜᱮ, ᱫᱮᱱ ᱪᱟᱞᱟᱜᱼᱟ ᱱᱟᱦᱟᱜ ᱞᱮ ᱢᱤᱫ ᱫᱷᱟᱣ ᱛᱮ᱾ ᱢᱟᱢᱟᱟᱨᱛᱷ ᱨᱮᱱᱟᱜ ᱪᱮᱫ ᱪᱮᱫ ᱠᱚ ᱧᱟᱢᱚᱜ ᱠᱟᱱᱟ, ᱪᱚᱞᱚ ᱫᱮᱠᱷᱟ ᱡᱚᱜ ᱟᱯᱮᱭᱟᱹᱧ ᱠᱟᱹᱴᱤᱡ᱾ ᱠᱨᱤᱢ ᱜᱩᱲᱟ, ᱠᱨᱤᱢ ᱢᱮᱱᱟᱜᱼᱟ, ᱟᱨ ᱦᱳᱭ, ᱱᱚᱣᱟ ᱠᱚ ᱢᱮᱱᱟᱜᱼᱟ, ᱧᱮᱞ ᱫᱟᱲᱮᱭᱟᱜ ᱠᱟᱱᱟ, ᱯᱷᱮᱥ ᱣᱟᱥ ᱠᱚ, ᱥᱟᱱᱥᱠᱨᱤᱱ ᱠᱚ᱾ ᱯᱷᱮᱥᱤᱭᱟᱞ᱾ ᱱᱚᱰᱮ ᱯᱮ ᱧᱮᱞ ᱫᱟᱲᱮᱭᱟᱜ ᱠᱟᱱᱟ, ᱯᱟᱨᱠᱳᱥ ᱯᱟᱨᱯᱷᱤᱭᱩᱢ ᱫᱚᱠᱟᱱ ᱠᱟᱱᱟ ᱱᱚᱣᱟ ᱫᱚ᱾ ᱱᱚᱰᱮ ᱞᱟᱛᱟᱨᱤᱧ ᱫᱮᱠᱷᱟᱣ ᱯᱮ, ᱡᱟᱦᱟᱸ ᱛᱟᱦᱮᱱ ᱵᱟᱴᱟᱨᱯᱷᱞᱟᱭ ᱵᱟᱞᱟ, ᱛᱚ ᱱᱚᱜᱼᱚᱭ ᱱᱚᱰᱮ ᱱᱚᱝᱠᱟ ᱠᱚ ᱵᱮᱱᱟᱣ ᱟᱠᱟᱫᱼᱟ᱾ ᱯᱷᱟᱨᱥᱴ ᱯᱷᱞᱳᱨ ᱠᱟᱱᱟ ᱱᱚᱣᱟ ᱫᱚ᱾ ᱦᱩᱰᱤᱧ ᱦᱩᱰᱤᱧᱟᱜ ᱣᱟᱴᱟᱨ ᱵᱚᱴᱚᱞ᱾ ᱱᱚᱣᱟ ᱱᱚᱝᱠᱟᱱᱟᱜ ᱠᱟᱱᱟ, ᱜᱞᱟᱥ ᱞᱮᱠᱟᱱᱟᱜ᱾ ᱜᱞᱟᱥ ᱞᱮᱠᱟᱱᱟᱜ? ᱡᱚᱛᱚ ᱚᱱᱠᱟᱱᱟᱜ, ᱚᱱᱮ ᱚᱱᱟ ᱟᱨ ᱢᱤᱫᱴᱟᱝ ᱯᱞᱮᱱᱟᱜ ᱦᱳᱣᱟᱭᱤᱴ ᱠᱟᱞᱟᱨᱟᱜ᱾ ᱱᱚᱣᱟ ᱱᱚᱝᱠᱟ ᱤᱭᱟᱹ᱾ আসো, আসো, এটা নিও, এটা নিও। ଆସ, ତାର ସେଇଟା ନଜର କରୁଛି ତାର। କ'ଣ ଏଇଟା? ଏଇଟା ନେବୁ? ଏଇଟା ଧରିଛୁ ଯେ, ଧରିଛୁ ଗୋଟେ, ଦେଖିଲୁ, ଧରିଛୁ, କୋଉଟା, କୋଉଟା ଧରିଛୁ ଦେଖା। ହଁ, ସେଇଟା ଧରିଛୁ ଗୋଟେ। ᱯᱷᱟᱨᱥᱴ ᱯᱷᱞᱳᱨ ᱨᱮ ᱢᱮᱱᱟᱜ ᱞᱮᱭᱟ ᱱᱤᱛᱚᱝ᱾ ᱟᱨ ᱠᱤᱨᱤᱧ ᱠᱮᱜᱼᱟ ᱞᱮ ᱢᱤᱫᱴᱟᱝ ᱠᱞᱮᱪᱚᱨ᱾ ᱱᱤᱛᱚᱝ ᱫᱩᱲᱩᱵ ᱟᱠᱟᱱᱟᱞᱮ, ᱱᱤᱛᱚᱝ ᱞᱟᱜᱟᱣ ᱠᱟᱹᱫᱟᱹᱧ᱾ ᱮᱠᱪᱩᱭᱮᱞᱤ ᱠᱞᱮᱪᱚᱨ ᱵᱟᱹᱧ ᱟᱹᱜᱩ ᱛᱚᱨᱟ ᱞᱮᱫ ᱠᱚᱣᱟ, ᱛᱚ ᱚᱱᱟ ᱠᱷᱟᱹᱛᱤᱨ ᱠᱤᱨᱤᱧ ᱦᱩᱭᱮᱱᱟ᱾ ᱵᱮᱵᱤ, ᱪᱮᱫ ᱮᱢ ᱧᱮᱞᱮᱜᱼᱟ? ᱱᱚᱣᱟ ᱫᱚ ᱧᱮᱞ ᱫᱟᱲᱮᱭᱟᱜ ᱠᱟᱱᱟ ᱯᱮ, ᱴᱷᱤᱠ ᱢᱟᱱᱮ ᱯᱷᱤᱞᱢ ᱦᱚᱞ ᱠᱟᱱᱟ, PVR᱾ ᱟᱨ ᱟᱞᱮ ᱫᱚ ᱵᱟᱞᱮ ᱴᱤᱠᱤᱴ ᱟᱠᱟᱫᱼᱟ, ᱥᱳ ᱦᱚᱸ, ᱥᱛᱨᱤ 2 ᱞᱟᱜᱟᱣ ᱠᱟᱱᱟ᱾ ᱪᱚᱞᱚ, ᱟᱵᱚ ᱫᱚ ᱵᱟᱵᱚᱱ ᱴᱤᱠᱤᱴ ᱟᱠᱟᱫᱼᱟ, ᱥᱩᱭᱴᱤ᱾ ᱥᱩᱭᱴᱤ, ᱦᱤᱡᱩᱜ ᱢᱮ᱾ ᱦᱮᱸ, ᱴᱷᱤᱠ, ᱩᱯᱨᱮ, ᱩᱯᱨᱮ, ᱩᱯᱨᱮ᱾ ᱡᱚᱢᱟᱜ ᱞᱟᱹᱜᱤᱫ ᱱᱩᱭ ᱫᱚ ᱡᱚᱢᱟᱜ ᱧᱟᱢ ᱠᱟᱱᱟᱭ᱾ ᱛᱚ ᱪᱮᱛᱟᱱ ᱨᱮ ᱢᱮᱱᱟᱜᱼᱟ, ᱚᱸᱰᱮ ᱪᱟᱞᱟᱜ ᱟᱞᱮ ᱪᱮᱛᱟᱱ᱾ ᱵᱮᱵᱤ, ᱱᱩᱭ ᱫᱚ ᱯᱩᱨᱟᱹ ᱥᱤᱲᱤ ᱞᱮᱠᱟ ᱛᱟᱲᱟᱢ ᱤᱫᱤᱭᱮᱱᱟ᱾ ᱟᱨᱮ ᱵᱟᱦ, ᱱᱚᱰᱮᱱᱟᱜ ᱵᱷᱤᱭᱩ ᱯᱮ ᱧᱮᱞ ᱫᱟᱲᱮᱭᱟᱜ ᱠᱟᱱᱟ, ᱛᱤᱱᱟᱹᱜ ᱱᱟᱯᱟᱭ ᱠᱚ ᱥᱟᱡᱟᱣ ᱟᱠᱟᱫᱼᱟ᱾ ᱵᱮᱵᱤ, ᱣᱟᱣ, ᱫᱮᱠᱷᱚ ᱵᱮᱵᱤ᱾ ᱚᱱᱟ ᱜᱟᱹᱰᱤ ᱠᱷᱚᱱᱟᱜ ᱧᱮᱞ ᱧᱟᱢ ᱟᱠᱟᱫ ᱠᱷᱟᱱ ᱥᱩᱭᱴᱤ ᱫᱚ ᱫᱮᱡᱚᱜ ᱥᱟᱱᱟᱭᱟ ᱱᱟᱦᱟᱜ᱾ ତୁମେମାନେ କ'ଣ ଖାଇବ? ମୁଁ ଖାଇବିନି। ᱚᱸᱰᱮ ᱵᱮᱵᱤ ᱛᱟᱠᱚᱣᱟᱜ ᱠᱷᱮᱞᱳᱱᱟ ᱢᱮᱱᱟᱜᱼᱟ, ᱴᱟᱭᱤᱢ ᱡᱳᱱ᱾ ᱛᱚ ᱚᱱᱟ ᱯᱟᱥᱴᱟ ᱪᱚᱞᱚᱧ ᱫᱮᱠᱷᱟᱣ ᱟᱯᱮ ᱠᱷᱮᱞᱳᱱᱟ ᱪᱮᱫ ᱪᱮᱫ ᱠᱚ ᱢᱮᱱᱟᱜᱼᱟ᱾ ᱫᱚᱞ ᱫᱚᱠᱟᱱ ᱦᱮᱡ ᱦᱩᱭ ᱟᱠᱟᱱᱟ᱾ ᱪᱮᱫ? ᱠᱷᱟᱡᱟᱱᱟᱭ ᱧᱟᱢ ᱟᱠᱟᱫᱼᱟ᱾ ᱦᱚᱸ, ᱥᱩᱭᱴᱤᱭᱟᱜ ᱠᱷᱟᱡᱟᱱᱟ᱾ ପ୍ଲିଜ୍, ପ୍ଲିଜ୍ ପାପା, ଏଇଟା। ᱳ, ᱡᱚᱞᱯᱟᱹᱨᱤ᱾ ᱮᱞᱡᱟ᱾ ଏଇଟା ଦେଖ, ଏଇଟା ଦେଖ ବେବି। ସେଗୁଡ଼ା ନାହିଁ। ᱚᱱᱟ ᱰᱨᱮᱥ ᱠᱚ ᱟᱞᱚᱭ ᱠᱷᱩᱞᱟᱹᱣ ᱫᱟᱲᱮᱭᱟᱢᱟ, ᱚᱱᱠᱟᱱᱟᱜ ᱵᱚᱱ ᱠᱤᱨᱤᱧᱟᱭᱟ, ᱵᱟᱠᱷᱟᱱ ᱡᱚᱛᱚ ᱰᱨᱮᱥ ᱠᱚᱭ ᱠᱷᱩᱞᱟᱹᱣ ᱪᱟᱵᱟ ᱠᱟᱠᱚᱣᱟ᱾ ᱱᱟ, ᱱᱮᱵᱟᱱᱤ, ᱳᱠᱮ, ᱱᱮᱵᱟᱱᱤ᱾ ᱪᱮᱫ ᱞᱮᱠᱟ ᱠᱟᱱᱟᱭ? ᱛᱚ, ᱛᱤᱱᱟᱹᱜ ᱪᱮᱦᱨᱟ ᱪᱮᱦᱨᱟ ᱱᱚᱰᱮ ᱧᱮᱞ ᱫᱟᱲᱮᱭᱟᱜ ᱠᱟᱱᱟ ᱯᱮ᱾ ଏଠି ମାସା ଅଛି, ମାସା। This is. କୋଉଟା ନେବୁ କହ, କୋଉଟା? ଏଇଟା, ଦୁଇଟା। ଦୁଇଟା ନାଇଁ, ଗୋଟେ କହ। ଏଇଟାରୁ ଗୋଟେ ଆଉ ଏଇଟାରୁ ଗୋଟେ ନେ। ନା, ଗୋଟେ ହିଁ ନେବା, କେତେ ନେବା ଆଉ ଏତେ ଗୁଡ଼ା? ଏ କଲର୍ ଭଲ ଦେଖାଯାଉଛି, ଏଇଟା ପିଙ୍କ। ଆଉ ଦେଖିବା ଆଗ ସିଆଡ଼େ ଚାଲ, କ'ଣ କ'ଣ ଅଛି ଆହୁରି। ମୁଁ ତ କହୁଛି ଏଇଠି ମାସା ବଢ଼ିଆ ଦେଖା, ଏଇଠି ଭଲ ଦେଖାଯାଉଛି। ହଁ, ପିସ୍ ନି, ଜଲପରି, ଜଲପରି। ଏ ଡାଇନୋସର ଦେଖ, ଡାଇନୋସର। ᱩᱱᱤ ᱚᱱᱟᱜᱮ ᱧᱮᱞ ᱧᱟᱢ ᱟᱠᱟᱫ᱾ ଏଠି ଅଛି। ଓ, ᱠᱷᱩᱥᱤ ᱛᱮ ᱯᱮ ᱧᱮᱞ ᱫᱟᱲᱮᱭᱟᱜ ᱠᱟᱱᱟ, ᱛᱤᱱᱟᱹᱜ ᱠᱷᱩᱥᱤ᱾ ᱥᱚᱠᱛᱚ ᱵᱷᱤᱲᱚ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ, ᱱᱚᱣᱟ ᱯᱟᱥᱴᱟ ᱨᱮᱫᱚ ᱱᱚᱰᱮ ᱰᱟᱱᱥ ᱦᱚᱸ ᱪᱟᱹᱞᱩ ᱟᱠᱟᱱ ᱜᱮᱭᱟ᱾ ᱛᱮᱦᱮᱧ ᱤᱱᱰᱤᱯᱮᱱᱰᱮᱱᱥ ᱰᱮ ᱨᱮᱱᱟᱜ ᱱᱚᱰᱮ ᱦᱚᱸ ᱢᱟᱱᱟᱣᱮᱫᱼᱟ ᱠᱚ᱾ ᱧᱮᱞ ᱫᱟᱲᱮᱭᱟᱜ ᱠᱟᱱᱟ, ᱰᱟᱱᱥ ᱯᱨᱳᱜᱨᱟᱢ ᱠᱚᱠᱚ ᱫᱚᱦᱚ ᱟᱠᱟᱫᱼᱟ᱾ ᱥᱟᱡᱟᱣ ᱠᱟᱜᱼᱟ ᱠᱚ, ᱧᱮᱞ ᱪᱮᱫ ᱞᱮᱠᱟ᱾ ᱱᱚᱛᱮ ᱫᱚ ᱯᱩᱨᱟᱹ ᱢᱟᱱᱮ ᱡᱚᱢᱟᱜ ᱠᱚᱜᱮ ᱠᱚ ᱫᱚᱠᱟᱱ ᱟᱠᱟᱫᱼᱟ᱾ କ'ଣ ଖାଇବୁ? ସବୁ? ଏଇଟା, ଏଇଟା, ଏଇଟା। ᱦᱟᱡᱵᱮᱱᱰ ᱛᱟᱹᱠᱤᱱ ᱞᱟᱭᱤᱱ ᱠᱟᱱᱟ ᱚᱸᱰᱮ, ᱮᱠᱪᱩᱭᱮᱞᱤ ᱯᱤᱡᱟ ᱢᱟᱜᱟᱣ ᱦᱩᱭᱩᱜ ᱠᱟᱱᱟ, ᱦᱮᱸ᱾ ᱯᱤᱡᱟ ᱦᱮᱡ ᱥᱮᱴᱮᱨ ᱟᱠᱟᱱᱟ, ᱧᱮᱞ ᱫᱟᱲᱮᱭᱟᱜ ᱠᱟᱱᱟ ᱯᱮ᱾ ବେବି, ଏଇଟା କ'ଣ? କ'ଣ? ପିଜା। ଓ, ଗରମ ଅଛି ପିଜା। ପିଜା, ୟମି ୟମି। ନାଇଁ, ନାଇଁ। ᱟᱨ ᱱᱤᱛᱚᱜ ᱫᱚ ᱚᱲᱟᱜ ᱨᱩᱣᱟᱹᱲ ᱠᱟᱱᱟᱞᱮ ᱟᱨ ᱡᱚᱢ ᱵᱟᱲᱟ ᱠᱚ ᱦᱩᱭᱮᱱᱟ ᱟᱨ ᱥᱚᱯᱤᱝ ᱵᱟᱲᱟ ᱠᱮᱜᱼᱟ ᱞᱮ ᱠᱟᱹᱴᱤᱡ ᱪᱩᱞᱩᱝ ᱵᱮᱵᱤ ᱡᱚᱠᱷᱟᱨ᱾ ᱵᱮᱵᱤ, ᱫᱮᱠᱷᱟ ᱢᱮᱥᱮ ᱪᱮᱫ ᱮᱢ ᱥᱚᱯᱤᱝ ᱟᱠᱟᱜᱼᱟ? ᱮᱴᱟ ᱠᱚᱬ? ᱛᱚ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱡᱚᱞᱯᱟᱹᱨᱤ ᱥᱚᱯᱤᱝ ᱟᱠᱟᱫ ᱞᱮᱭᱟᱭ᱾ ᱡᱚᱴᱟᱣ ᱦᱤᱡᱩᱜᱼᱟ ᱢᱮᱱᱛᱮ ᱫᱚ ᱵᱟᱹᱧ ᱞᱟᱹᱭ ᱞᱮᱫ ᱯᱮ ᱛᱟᱦᱮᱱ ᱚᱠᱚᱭ ᱦᱤᱡᱩᱜᱼᱟ᱾ ᱥᱚ ᱥᱚᱥᱢᱤᱛᱟ ᱦᱤᱡᱩᱜᱼᱟ ᱢᱮᱱᱛᱮ ᱫᱚ, ᱮᱠᱪᱩᱭᱮᱞᱤ ᱩᱱᱤ ᱯᱨᱳᱜᱨᱟᱢ ᱠᱮᱱᱥᱮᱞ ᱠᱮᱜᱼᱟᱭ, ᱛᱚ ᱵᱟᱠᱚ ᱦᱮᱡ ᱫᱟᱲᱮᱭᱟᱫᱟ᱾ ᱛᱚ ᱟᱞᱮ ᱥᱩᱢᱩᱝ ᱜᱮ ᱫᱟᱬᱟ ᱵᱟᱲᱟ ᱠᱮᱜᱼᱟ ᱞᱮ ᱢᱚᱞ ᱨᱮ, ᱟᱨ ᱱᱤᱛᱚᱜ ᱫᱚ ᱱᱟᱦᱟᱜ ᱨᱩᱣᱟᱹᱲ ᱠᱟᱱᱟᱞᱮ᱾ ᱟᱨ ᱚᱠᱟ ᱞᱮᱠᱟ ᱱᱟᱦᱟᱜ ᱛᱮᱦᱮᱧᱟᱜ ᱵᱞᱚᱜ ᱵᱷᱤᱰᱤᱭᱳ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮ ᱞᱟᱹᱭ ᱟᱹᱞᱤᱧ ᱯᱮ᱾ ᱟᱨ ᱚᱠᱚᱭ ᱠᱚ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱥᱚ ᱟᱹᱞᱤᱧᱟᱜ ᱪᱮᱱᱮᱞ ᱛᱟᱹᱞᱤᱧ ᱥᱟᱵᱥᱠᱨᱟᱭᱤᱵ ᱯᱮ, ᱟᱨ ᱛᱚ ᱠᱚᱢᱮᱱᱴ ᱠᱟᱛᱮ ᱞᱟᱹᱭ ᱟᱹᱞᱤᱧ ᱯᱮ ᱱᱟᱦᱟᱜ, ᱟᱨ ᱞᱟᱭᱤᱠ ᱯᱮ, ᱥᱮᱭᱟᱨ ᱯᱮ᱾